ᱵᱮᱛᱟᱨ ᱡᱩᱜᱽ ᱵᱮᱜᱽᱭᱟᱱᱤᱠ ᱡᱩᱜᱽ, ᱚᱞᱚᱜ ᱯᱟᱲᱦᱟᱜ ᱫᱚ ᱡᱟᱹᱨᱩᱲ ᱜᱮᱭᱟ᱾ ᱟᱵᱚ ᱫᱤᱥᱚᱢ ᱨᱮ ᱱᱟᱣᱟ ᱱᱟᱣᱟ ᱥᱚᱨᱠᱟᱨ ᱠᱚ ᱵᱟᱪᱷᱚᱱᱮᱱ, ᱱᱟᱣᱟ ᱱᱟᱣᱟ ᱠᱟᱹᱱᱩᱱ ᱠᱚ ᱡᱟᱹᱨᱤ ᱠᱮᱫᱟ, ᱚᱞᱚᱜ ᱯᱟᱲᱦᱟᱜ ᱵᱟᱝᱛᱮ ᱫᱷᱟᱹᱨᱛᱤ ᱨᱮ ᱛᱟᱦᱮᱱ ᱢᱤᱪᱚ ᱜᱮᱭᱟ᱾ ᱫᱷᱟᱱᱵᱟᱫᱽ ᱡᱤᱞᱟ ᱴᱩᱱᱰᱤ ᱯᱨᱚᱠᱷᱚᱸᱰ ᱨᱮᱱᱟᱜ ᱢᱟᱹᱪᱷᱤᱭᱟᱨᱟ ᱟᱛᱳ ᱨᱮ ᱦᱩᱭ ᱞᱮᱱ ᱥᱟᱠᱨᱟᱛ ᱥᱮᱸᱫᱽᱨᱟ ᱵᱟᱹᱭᱥᱤ ᱨᱮ ᱥᱮᱴᱮᱨ ᱞᱮᱱ ᱞᱩᱜᱩᱵᱩᱨᱩ ᱠᱷᱚᱱᱟᱜ ᱞᱩᱜᱩᱵᱩᱨᱩ ᱫᱷᱚᱨᱚᱢᱜᱟᱲ ᱥᱚᱢᱤᱛᱤ ᱨᱮᱱ ᱥᱚᱪᱤᱵᱽ ᱢᱟᱱᱚᱛᱟᱱ ᱞᱩᱵᱤᱱ ᱢᱩᱨᱢᱩ ᱟᱭᱟᱜ ᱥᱮᱨᱮᱧ ᱛᱟᱞᱟᱛᱮ ᱟᱹᱰᱤ ᱵᱮᱥ ᱠᱟᱛᱷᱟᱭ ᱥᱚᱫᱚᱨ ᱠᱮᱜᱼᱟ ᱟᱨ ᱚᱱᱟ ᱟᱵᱚ ᱟᱸᱡᱚᱢ ᱞᱟᱹᱠᱛᱤ ᱠᱟᱱ ᱛᱟᱵᱚᱱᱟ᱾ ᱛᱚ ᱪᱮᱫ ᱠᱟᱛᱷᱟᱭ ᱥᱚᱫᱚᱨ ᱠᱮᱜᱼᱟ ᱥᱮᱨᱮᱧ ᱛᱟᱞᱟᱛᱮ, ᱚᱱᱟ ᱥᱮᱨᱮᱧ ᱜᱮ ᱫᱮᱞᱟ ᱟᱹᱰᱤ ᱵᱮᱥ ᱛᱮ, ᱟᱹᱰᱤ ᱢᱚᱱ ᱛᱮ ᱵᱚᱱ ᱟᱸᱡᱚᱢ ᱞᱮᱛᱟᱭ ᱜᱮ ᱟᱨ ᱩᱱᱤᱭᱟᱜ ᱜᱟᱹᱦᱤᱨ ᱠᱟᱛᱷᱟ ᱵᱚᱱ ᱵᱩᱡᱷᱟᱹᱣ ᱞᱮᱛᱟᱭ ᱜᱮ᱾ ᱥᱮᱨᱮᱧ ᱛᱟᱞᱟᱛᱮ ᱢᱟᱱᱚᱛᱟᱱ ᱞᱩᱵᱤᱱ ᱢᱩᱨᱢᱩ ᱱᱚᱣᱟ ᱥᱚᱫᱚᱨ ᱨᱮᱱᱟᱜ ᱮ ᱠᱩᱨᱩᱢᱩᱴᱩ ᱟᱠᱟᱫᱼᱟ ᱡᱮ ᱪᱮᱫ ᱞᱮᱠᱟ ᱟᱵᱚᱣᱟᱜ ᱡᱟᱹᱛᱤ ᱥᱚᱢᱟᱡᱽ ᱞᱚ ᱛᱚᱨᱚᱡᱚᱜ ᱠᱟᱱᱟ᱾ ᱚᱱᱟ ᱥᱟᱶᱛᱮ ᱱᱚᱣᱟ ᱞᱟᱹᱭ ᱨᱮᱱᱟᱜ ᱮ ᱠᱩᱨᱩᱢᱩᱴᱩ ᱟᱠᱟᱫᱼᱟ ᱡᱮ ᱯᱟᱲᱦᱟᱣ ᱵᱟᱝ ᱠᱷᱟᱹᱛᱤᱨ ᱛᱮ ᱢᱤᱫᱴᱮᱱ ᱢᱟᱹᱱᱢᱤᱭᱟᱜ ᱪᱮᱫ ᱠᱚ ᱮᱴᱠᱮᱴᱚᱬᱮ ᱦᱩᱭ ᱫᱟᱲᱮᱭᱟᱜᱼᱟ, ᱩᱱᱤ ᱪᱮᱫ ᱠᱚ ᱠᱚᱥᱴᱚ ᱧᱮᱞ ᱦᱩᱭᱩᱜ ᱛᱟᱭᱟ᱾ Hello, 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 hello. ᱟᱨ ᱢᱤᱫᱴᱮᱱ ᱟᱞᱮ ᱥᱮᱱᱟᱜ ᱫᱚᱝ ᱥᱮᱨᱮᱧ, ᱟᱫᱚ ᱱᱤᱛᱚᱜ ᱫᱚ ᱪᱮᱫ ᱞᱮᱠᱟ ᱯᱮ ᱨᱟᱦᱟᱭᱟ, ᱚᱱᱟ ᱫᱚ ᱵᱟᱵᱚ ᱟᱹᱲᱤᱥᱚᱜ ᱢᱟ᱾ ᱟᱨ ᱱᱚᱛᱮ ᱣᱟᱹᱠᱤᱞ ᱵᱟᱹᱵᱩ ᱦᱚᱧ ᱢᱮᱛᱟ ᱠᱤᱱᱟ ᱛᱷᱚᱲᱟ ᱜᱟᱱ ᱠᱤᱱ ᱨᱩ ᱨᱟᱦᱟᱣᱟ᱾ ᱦᱳᱭ ᱫᱤᱱ ᱫᱩᱞᱟᱹᱲ ᱯᱨᱤᱛᱷᱤᱵᱤ ᱨᱮ ᱯᱩᱱ ᱠᱚᱬ, ᱚᱠᱟᱭᱮᱱᱟ ᱯᱮ ᱦᱳ ᱢᱟᱱᱮᱣᱟ ᱦᱳ? ᱚᱠᱟᱭᱮᱱᱟ ᱯᱮ ᱦᱳ ᱢᱟᱱᱮᱣᱟ ᱦᱳ? ᱦᱳᱭ ᱫᱤᱱ ᱫᱩᱞᱟᱹᱲ ᱯᱨᱤᱛᱷᱤᱵᱤ ᱨᱮ ᱯᱩᱱ ᱠᱚᱬ, ᱚᱠᱟᱭᱮᱱᱟ ᱯᱮ ᱦᱳ ᱢᱟᱱᱮᱣᱟ ᱦᱳ? ᱚᱠᱟᱭᱮᱱᱟ ᱯᱮ ᱦᱳ ᱢᱟᱱᱮᱣᱟ ᱦᱳ? ᱡᱟᱹᱛᱤ ᱛᱟᱵᱚᱱ ᱫᱚ ᱫᱷᱩᱲᱤ ᱠᱟᱱ, ᱥᱚᱢᱟᱡᱽ ᱛᱟᱵᱚᱱ ᱫᱚ ᱢᱟᱹᱭᱞᱟᱹ ᱠᱟᱱ, ᱫᱷᱚᱨᱚᱢ ᱫᱟᱲᱮ ᱛᱟᱵᱚᱱ ᱵᱩᱦᱮᱞᱚᱜ ᱠᱟᱱ᱾ ᱡᱟᱹᱛᱤ ᱛᱟᱵᱚᱱ ᱫᱚ ᱫᱷᱩᱲᱤ ᱠᱟᱱ, ᱥᱚᱢᱟᱡᱽ ᱛᱟᱵᱚᱱ ᱫᱚ ᱢᱟᱹᱭᱞᱟ ᱠᱟᱱ, ᱥᱚᱫᱷᱚᱨᱢ ᱫᱟᱲᱮ ᱛᱟᱵᱚᱱ ᱜᱩᱮᱞᱚᱜ ᱠᱟᱱ᱾ ᱟᱵᱚ ᱡᱟᱹᱛᱤ ᱫᱟᱭᱱᱟ, ᱟᱵᱚ ᱥᱚᱢᱟᱡᱽ ᱞᱚ ᱠᱟᱱ ᱫᱚ ᱫᱟᱭᱱᱟ, ᱞᱚ ᱠᱟᱱ ᱫᱚ᱾ ᱟᱵᱚ ᱡᱟᱹᱛᱤ ᱫᱟᱭᱱᱟ, ᱟᱵᱚ ᱥᱚᱢᱟᱡᱽ ᱞᱚ ᱠᱟᱱ ᱫᱚ ᱫᱟᱭᱱᱟ, ᱞᱚ ᱠᱟᱱ ᱫᱚ᱾ ᱛᱷᱟᱹᱨᱤ ᱛᱮ ᱵᱟᱹᱴᱤ ᱛᱮ ᱰᱟᱹᱰᱤ ᱫᱟᱜ ᱞᱟᱝ ᱞᱩᱭᱟᱱᱟ ᱫᱟᱭᱱᱟ, ᱡᱟᱹᱛᱤ ᱥᱚᱢᱟᱡᱽ ᱥᱮᱸᱜᱮᱞ ᱞᱟᱝ ᱤᱨᱪᱤᱲᱤ᱾ ᱛᱷᱟᱹᱨᱤ ᱛᱮ ᱵᱟᱹᱴᱤ ᱛᱮ ᱰᱟᱹᱰᱤ ᱫᱟᱜ ᱞᱟᱝ ᱞᱩᱭᱟᱱᱟ ᱫᱟᱭᱱᱟ, ᱡᱟᱹᱛᱤ ᱥᱚᱢᱟᱡᱽ ᱥᱮᱸᱜᱮᱞ ᱞᱟᱝ ᱤᱨᱪᱤᱲᱤ᱾ ᱡᱟᱹᱛᱤ ᱥᱚᱢᱟᱡᱽ ᱥᱮᱸᱜᱮᱞ ᱞᱟᱝ ᱤᱨᱪᱤᱲᱤ᱾ ᱟᱫᱚ ᱱᱤᱛᱚᱜ ᱫᱚ ᱱᱮ ᱵᱮᱛᱟᱨ ᱨᱮᱱ ᱡᱟᱦᱟᱸ ᱵᱟᱹᱵᱩ ᱢᱟᱹᱭ ᱠᱚ ᱢᱮᱱᱟᱜ ᱠᱚᱣᱟ, ᱱᱤᱛᱚᱜ ᱟᱞᱮ ᱠᱚᱞᱮ ᱞᱮ ᱚᱱᱩᱵᱷᱚᱵ ᱮᱫᱟ, ᱰᱤᱡᱤᱴᱟᱞ ᱫᱩᱱᱤᱭᱟᱹ ᱠᱟᱱᱟ, ᱢᱳᱵᱟᱭᱤᱞ ᱨᱮ ᱟᱹᱰᱤ ᱠᱚ ᱵᱮᱦᱚᱲ ᱪᱟᱵᱟᱣ ᱟᱠᱟᱱ ᱛᱟᱵᱚᱱᱟ᱾ ᱚᱱᱟ ᱫᱚ ᱵᱟᱝ ᱠᱟᱱᱟ, ᱟᱭᱳ ᱵᱟᱵᱟ ᱛᱤᱱᱟᱹᱜ ᱢᱩᱥᱠᱤᱞᱟᱛ ᱠᱟᱛᱮ ᱠᱟᱹᱢᱤ ᱟᱨᱡᱟᱣ ᱠᱟᱛᱮ, ᱚᱱᱟ ᱦᱚᱸ ᱡᱚᱨᱩᱨᱤ ᱠᱟᱱ ᱜᱮᱭᱟ᱾ ᱢᱮᱱᱠᱷᱟᱱ ᱟᱵᱚᱣᱟᱜ ᱠᱚᱨᱛᱚᱵᱽᱵᱚ ᱠᱟᱱᱟ, ᱵᱟᱹᱵᱩ ᱠᱚᱣᱟᱜ, ᱢᱟᱹᱭ ᱠᱚᱣᱟᱜ, ᱡᱟᱦᱟᱸ ᱯᱟᱹᱴᱷᱩᱣᱟᱹ ᱵᱟᱹᱵᱩ ᱠᱟᱱᱟ ᱠᱚ, ᱩᱱᱠᱩ ᱫᱚ ᱚᱞᱚᱜ ᱯᱟᱲᱦᱟᱜ ᱨᱮᱠᱚ ᱥᱮᱬᱟᱭ ᱢᱟ᱾ ᱟᱫᱚ ᱚᱱᱟ ᱠᱟᱭ ᱛᱤᱧ ᱱᱮ ᱵᱮᱛᱟᱨ ᱡᱩᱜᱽ ᱵᱮᱜᱽᱭᱟᱱᱤᱠ ᱡᱩᱜᱽ, ᱚᱞᱚᱜ ᱯᱟᱲᱦᱟᱜ ᱫᱚ ᱡᱟᱹᱨᱩᱲ ᱜᱮᱭᱟ᱾ ᱱᱮ ᱵᱮᱛᱟᱨ ᱡᱩᱜᱽ ᱵᱮᱜᱽᱭᱟᱱᱤᱠ ᱡᱩᱜᱽ, ᱚᱞᱚᱜ ᱯᱟᱲᱦᱟᱜ ᱫᱚ ᱡᱟᱹᱨᱩᱲ ᱜᱮᱭᱟ᱾ ᱟᱵᱚ ᱫᱤᱥᱚᱢ ᱨᱮ ᱱᱟᱣᱟ ᱱᱟᱣᱟ ᱥᱚᱨᱠᱟᱨ ᱠᱚ ᱵᱟᱪᱷᱚᱱᱮᱱ, ᱱᱟᱣᱟ ᱱᱟᱣᱟ ᱠᱟᱹᱱᱩᱱ ᱠᱚ ᱡᱟᱹᱨᱤ ᱠᱮᱫᱟ᱾ ᱚᱞᱚᱜ ᱯᱟᱲᱦᱟᱜ ᱵᱟᱝᱛᱮ ᱫᱷᱟᱹᱨᱛᱤ ᱨᱮ ᱛᱟᱦᱮᱱ ᱢᱤᱪᱚ ᱜᱮᱭᱟ᱾ ᱪᱟᱞᱟᱜ ᱢᱮᱥᱮ ᱵᱟᱹᱵᱩ ᱠᱚᱞᱠᱟᱛᱟ, ᱦᱟᱵᱲᱟ, ᱨᱟᱸᱪᱤ, ᱯᱟᱴᱱᱟ, ᱚᱞᱚᱜ ᱯᱟᱲᱦᱟᱣ ᱵᱟᱝᱛᱮ ᱠᱚᱠᱚᱭ ᱡᱩᱜᱤ ᱞᱮᱠᱟᱢ ᱪᱟᱯᱟ ᱵᱟᱲᱟ, ᱠᱷᱮᱯᱟ ᱥᱮᱛᱟ ᱞᱮᱠᱟᱢ ᱯᱤᱴᱤ ᱵᱟᱲᱟ᱾ ᱪᱟᱞᱟᱜ ᱢᱮᱥᱮ ᱵᱟᱹᱵᱩ ᱠᱚᱞᱠᱟᱛᱟ, ᱦᱟᱵᱲᱟ, ᱨᱟᱸᱪᱤ, ᱯᱟᱴᱱᱟ, ᱚᱞᱚᱜ ᱯᱟᱲᱦᱟᱣ ᱵᱟᱝᱛᱮ ᱠᱚᱠᱚᱭ ᱡᱩᱜᱤ ᱞᱮᱠᱟᱢ ᱪᱟᱯᱟ ᱵᱟᱲᱟ, ᱠᱷᱮᱯᱟ ᱥᱮᱛᱟ ᱞᱮᱠᱟᱢ ᱯᱤᱴᱤ ᱵᱟᱲᱟ᱾ ᱥᱟᱹᱨᱤᱜᱮ ᱚᱞᱚᱜ ᱯᱟᱲᱦᱟᱜ ᱵᱟᱝᱛᱮ ᱠᱚᱠᱚᱭ ᱡᱩᱜᱤ ᱞᱮᱠᱟᱢ ᱪᱟᱯᱟ ᱵᱟᱲᱟᱭ, ᱠᱷᱮᱯᱟ ᱥᱮᱛᱟ ᱞᱮᱠᱟᱢ ᱯᱤᱴᱤ ᱵᱟᱲᱟᱭ᱾ ᱢᱟ ᱛᱚᱵᱮ ᱱᱚᱣᱟ ᱠᱚ ᱥᱟᱸᱫᱮᱥ ᱞᱟᱹᱭ ᱠᱟᱛᱮ ᱜᱮ ᱱᱚᱜᱼᱚᱭ ᱫᱷᱚᱨᱚᱢ ᱜᱟᱲ ᱟᱠᱷᱲᱟ ᱠᱷᱚᱱ, ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ ᱟᱠᱷᱲᱟ ᱠᱷᱚᱱ ᱯᱟᱦᱴᱟ ᱥᱮᱫ ᱠᱷᱚᱱ ᱛᱮᱦᱮᱧ ᱟᱯᱮ ᱟᱨᱚ ᱟᱹᱰᱤ ᱜᱩᱱᱢᱟᱱ ᱡᱚᱦᱟᱨ ᱥᱟᱶᱛᱮ ᱱᱚᱣᱟ ᱢᱩᱪᱟᱹᱫ ᱮᱫᱟ᱾ ᱟᱨ ᱠᱚᱢᱤᱴᱤ ᱨᱮᱱ ᱟᱹᱰᱤ ᱟᱹᱰᱤ ᱮᱢᱟ ᱠᱚ ᱠᱟᱱᱟ ᱠᱤ ᱛᱮᱦᱮᱧ ᱱᱚᱣᱟ ᱥᱚᱢᱚᱭ ᱟᱞᱮ ᱯᱮ ᱮᱢᱟᱜ ᱞᱮᱭᱟ, ᱱᱚᱣᱟ ᱠᱚ ᱞᱟᱹᱜᱤᱫ ᱫᱚ ᱟᱨᱚ ᱟᱹᱰᱤ ᱟᱹᱰᱤ ᱥᱟᱨᱦᱟᱣ᱾ ᱛᱚᱵᱮ ᱟᱸᱡᱚᱢ ᱠᱮᱫ ᱛᱟᱵᱚᱱᱟᱯᱮ ᱢᱟᱱᱚᱛᱟᱱ ᱞᱩᱵᱤᱱ ᱢᱩᱨᱢᱩ, ᱡᱟᱦᱟᱸᱭ ᱫᱚ ᱞᱩᱜᱩᱵᱩᱨᱩ ᱫᱷᱚᱨᱚᱢ ᱜᱟᱲ ᱥᱚᱢᱤᱛᱤ ᱨᱮᱱ ᱥᱚᱪᱤᱵᱽ ᱠᱟᱱᱟᱭ᱾ ᱩᱱᱤ ᱡᱟᱦᱟᱸ ᱢᱟᱹᱪᱷᱤᱭᱟᱨᱟ ᱟᱛᱳ ᱨᱮ ᱡᱟᱦᱟᱸ ᱥᱮᱸᱫᱽᱨᱟ ᱵᱟᱹᱭᱥᱤ ᱦᱩᱭᱱᱟ, ᱢᱟᱨᱟᱝ ᱵᱤᱨ ᱥᱮᱸᱫᱽᱨᱟ ᱵᱟᱹᱭᱥᱤ, ᱛᱚ ᱚᱸᱰᱮ ᱪᱮᱫ ᱞᱮᱠᱟ ᱠᱟᱛᱷᱟᱭ ᱥᱚᱫᱚᱨ ᱠᱮᱜᱼᱟ ᱟᱭᱟᱜ ᱥᱮᱨᱮᱧ ᱛᱟᱞᱟᱛᱮ᱾ ᱛᱚ ᱩᱱᱤ ᱥᱟᱹᱨᱤᱜᱮ ᱱᱚᱣᱟ ᱠᱟᱛᱷᱟᱭ ᱢᱮᱱ ᱠᱮᱜᱼᱟ ᱡᱮ ᱡᱟᱦᱟᱸ ᱚᱞ ᱯᱟᱲᱦᱟᱣ ᱵᱟᱝᱛᱮ ᱟᱵᱚ ᱫᱚᱵᱚᱱ ᱢᱤᱪᱷᱟᱹ ᱜᱮᱭᱟ ᱱᱤᱛᱚᱜ ᱱᱚᱣᱟ ᱡᱟᱢᱟᱱᱟ ᱨᱮᱫᱚ᱾ ᱪᱮᱫᱟᱜ ᱥᱮ ᱱᱤᱛᱚᱜ ᱡᱩᱫᱤ ᱟᱢ ᱡᱟᱦᱟᱱᱟᱜ ᱵᱟᱢ ᱩᱨᱩᱢᱟ, ᱛᱚ ᱡᱟᱦᱟᱸ ᱥᱮᱫ ᱜᱮ ᱟᱢ ᱵᱟᱢ ᱥᱮᱱ ᱫᱟᱲᱮᱭᱟᱜᱼᱟ᱾ ᱟᱨ ᱥᱮᱱ ᱠᱟᱛᱮ ᱦᱚᱸ ᱚᱱᱮ ᱟᱡ ᱮ ᱢᱮᱱ ᱠᱮᱫ ᱞᱮᱠᱟ ᱡᱮ ᱠᱚᱠᱚᱭ ᱡᱩᱜᱤ ᱞᱮᱠᱟᱢ ᱛᱟᱦᱮᱱᱟ᱾ ᱪᱮᱫᱟᱜ ᱥᱮ ᱚᱸᱰᱮ ᱡᱚᱛᱚᱣᱟᱜ ᱟᱢ ᱦᱚᱲ ᱜᱮ ᱠᱩᱞᱤ ᱦᱩᱭᱩᱜ ᱛᱟᱢᱟ, ᱡᱚᱛᱚᱣᱟᱜ ᱟᱢ ᱦᱚᱲ ᱴᱷᱮᱡ ᱠᱚᱭ ᱦᱩᱭᱩᱜ ᱛᱟᱢᱟ᱾ ᱟᱨ ᱚᱱᱟ ᱥᱟᱶᱛᱮ ᱩᱱᱤ ᱢᱮᱱ ᱠᱮᱫ ᱞᱮᱠᱟ ᱡᱮ ᱥᱮᱛᱟ ᱞᱮᱠᱟ ᱟᱢ ᱦᱟᱸᱰᱮ ᱱᱟᱰᱮᱢ ᱡᱟᱯᱟᱜ ᱵᱟᱲᱟᱭᱟ᱾ ᱛᱚ ᱥᱟᱹᱨᱤᱜᱮ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱ ᱜᱮᱭᱟ᱾ ᱛᱚ ᱚᱱᱟ ᱤᱭᱟᱹᱛᱮ ᱤᱧ ᱢᱮᱛᱟ ᱯᱮᱭᱟ, ᱡᱟᱦᱟᱸ ᱛᱤᱱᱟᱹᱜ ᱜᱮ ᱜᱟᱨᱡᱮᱱ ᱠᱚ ᱢᱮᱱᱟᱜ ᱯᱮ ᱛᱟᱵᱚᱱᱟ, ᱡᱟᱦᱟᱸ ᱛᱤᱱᱟᱹᱜ ᱜᱮ ᱟᱯᱮᱨᱮᱱ ᱜᱤᱫᱽᱨᱟᱹ ᱠᱚ ᱢᱮᱱᱟᱜ ᱠᱚᱣᱟ, ᱩᱱᱠᱩ ᱡᱟᱹᱨᱩᱲ ᱠᱷᱚᱱ ᱡᱟᱹᱨᱩᱲ ᱯᱟᱲᱦᱟᱣ ᱦᱚᱪᱚ ᱠᱚ ᱛᱟᱵᱚᱱ ᱯᱮ᱾ ᱥᱮᱫᱟᱭ ᱫᱚ ᱡᱟᱦᱟᱸ ᱞᱮᱠᱟ ᱜᱮ ᱛᱟᱦᱮᱸ ᱞᱮᱱᱟ, ᱡᱟᱦᱟᱱᱟᱜ ᱜᱮ ᱛᱟᱦᱮᱸ ᱞᱮᱱᱟ, ᱩᱱ ᱡᱚᱦᱚᱜ ᱫᱚ ᱦᱩᱭᱩᱜ ᱠᱟᱱ ᱛᱟᱦᱮᱱᱟ, ᱢᱮᱱᱠᱷᱟᱱ ᱱᱤᱛᱚᱜ ᱫᱚ ᱩᱱᱤ ᱢᱮᱱ ᱠᱮᱫ ᱞᱮᱠᱟ ᱤᱱᱴᱟᱨᱱᱮᱴ ᱡᱩᱜᱽ ᱠᱟᱱᱟ, ᱵᱳᱭᱜᱟᱱᱤᱠ ᱡᱩᱜᱽ ᱠᱟᱱᱟ, ᱡᱚᱛᱚᱣᱟᱜ ᱤᱱᱴᱟᱨᱱᱮᱴ ᱛᱮᱜᱮ ᱦᱩᱭᱩᱜ ᱠᱟᱱᱟ᱾ ᱛᱚ ᱚᱱᱟ ᱨᱮᱦᱚᱸ ᱩᱱᱤ ᱧᱮᱞ ᱩᱨᱩᱢ ᱪᱟᱹᱭ ᱡᱮ ᱢᱳᱵᱟᱭᱤᱞ ᱨᱮ ᱚᱠᱟᱴᱟᱜ ᱠᱟᱹᱢᱤᱭᱟᱭ, ᱚᱱᱟ ᱚᱸᱰᱮ ᱧᱮᱞ ᱩᱨᱩᱢ ᱪᱟᱹᱭ, ᱯᱟᱲᱦᱟᱣ ᱵᱟᱰᱟᱭ ᱪᱟᱹᱭ ᱚᱸᱰᱮ ᱤᱝᱞᱤᱥ ᱛᱮ, ᱦᱤᱱᱫᱤ ᱛᱮ, ᱥᱮ ᱟᱨᱦᱚᱸ ᱮᱴᱟᱜ ᱯᱟᱹᱨᱥᱤ ᱛᱮ, ᱚᱱᱟ ᱪᱤᱠᱤ ᱩᱱᱤ ᱩᱨᱩᱢ ᱪᱟᱹᱭ, ᱡᱩᱫᱤ ᱚᱱᱟ ᱵᱟᱭ ᱩᱨᱩᱢᱮᱜᱼᱟ, ᱛᱚᱵᱮ ᱩᱱᱤ ᱤᱱᱴᱟᱨᱱᱮᱴ ᱨᱮ ᱡᱟᱦᱟᱱᱟᱜ ᱵᱟᱭ ᱠᱟᱹᱢᱤ ᱫᱟᱲᱮᱭᱟᱜᱼᱟ᱾ ᱚᱱᱟ ᱥᱟᱶᱛᱮ ᱡᱩᱫᱤ ᱵᱟᱡᱟᱨ ᱦᱚᱸ ᱚᱸᱰᱮ ᱥᱮᱱ ᱟᱠᱟᱱᱟ, ᱡᱩᱫᱤ ᱡᱟᱦᱟᱱᱟᱜ ᱚᱸᱰᱮ ᱯᱟᱱᱛᱮ ᱧᱟᱢᱮᱜᱼᱟᱭ, ᱡᱩᱫᱤ ᱵᱮᱥ ᱦᱚᱥᱯᱤᱴᱟᱞ ᱜᱮ ᱯᱟᱱᱛᱮ ᱧᱟᱢᱮᱜᱼᱟᱭ, ᱥᱮ ᱵᱮᱥ ᱠᱚᱞᱮᱡᱽ ᱜᱮ ᱯᱟᱱᱛᱮ ᱧᱟᱢᱮᱜᱼᱟᱭ, ᱥᱮ ᱚᱱᱠᱟᱱᱟᱜ ᱠᱟᱨᱠᱷᱟᱱᱟ ᱜᱮ ᱡᱩᱫᱤ ᱯᱟᱱᱛᱮ ᱧᱟᱢᱮᱜᱼᱟ, ᱛᱚ ᱚᱱᱟ ᱞᱟᱹᱜᱤᱫ ᱩᱱᱤ ᱯᱟᱲᱦᱟᱣ ᱩᱱᱤ ᱡᱟᱹᱨᱩᱲ ᱠᱟᱱ ᱛᱟᱭᱟ᱾ ᱪᱮᱫᱟᱜ ᱥᱮ ᱚᱸᱰᱮ ᱩᱱᱤ ᱧᱮᱞ ᱦᱩᱭᱩᱜ ᱛᱟᱭᱟ ᱡᱮ ᱩᱱᱤ ᱚᱠᱟ ᱡᱟᱭᱜᱟ ᱨᱮ ᱥᱮᱱ ᱮᱱᱟ᱾ ᱥᱟᱱᱟᱢ ᱥᱚᱢᱚᱭ ᱫᱚ ᱩᱱᱤ ᱚᱸᱰᱮ ᱠᱩᱞᱤᱭᱟ, ᱛᱚ ᱚᱱᱟ ᱦᱚᱸ ᱩᱱᱤ ᱵᱮᱥ ᱵᱟᱭ ᱵᱩᱡᱷᱟᱹᱣᱟ, ᱟᱡ ᱛᱮᱜᱮ ᱞᱟᱡᱟᱣ ᱯᱟᱲᱟᱭ ᱵᱩᱡᱷᱟᱹᱣᱟ᱾ ᱟᱨ ᱦᱚᱲ ᱦᱚᱸ ᱠᱚ ᱢᱮᱛᱟᱭᱟ ᱡᱮ, "ᱵᱟᱢ ᱧᱮᱞᱮᱜᱼᱟ ᱚᱸᱰᱮ ᱪᱮᱫ ᱚᱞ ᱟᱠᱟᱱᱟ?" ᱚᱱᱟ ᱠᱚ ᱢᱮᱛᱟᱭᱟ᱾ ᱛᱚ ᱚᱱᱟ ᱠᱷᱟᱹᱛᱤᱨ ᱛᱮ ᱱᱮᱛᱟᱨ ᱡᱩᱜᱽ ᱨᱮᱫᱚ ᱮᱠᱫᱚᱢ ᱯᱟᱲᱦᱟᱣ ᱜᱮ ᱞᱟᱹᱠᱛᱤ ᱠᱟᱱ ᱜᱮᱭᱟ᱾ ᱦᱮᱸ, ᱦᱟᱲᱟᱢ ᱦᱚᱲ ᱡᱩᱫᱤ ᱚᱱᱟ ᱠᱚᱭ ᱠᱩᱞᱤ ᱵᱟᱲᱟᱭᱟ, ᱛᱚ ᱩᱱᱤ ᱠᱚ ᱢᱮᱛᱟᱭᱟ ᱡᱮ, "ᱦᱮᱸ, ᱵᱟᱭ ᱯᱟᱲᱦᱟᱣ ᱠᱟᱱᱟ, ᱩᱱᱤ ᱞᱟᱹᱭᱟᱭ ᱫᱚᱨᱠᱟᱨ ᱠᱟᱱᱟ᱾" ᱢᱮᱱᱠᱷᱟᱱ ᱱᱮᱛᱟᱨ ᱜᱤᱫᱽᱨᱟᱹ ᱡᱩᱫᱤ ᱩᱱᱤ ᱦᱚᱯᱚᱱ ᱦᱚᱯᱚᱱ ᱜᱤᱫᱽᱨᱟᱹ ᱡᱩᱫᱤ ᱩᱱᱤ ᱠᱩᱞᱤ ᱵᱟᱲᱟᱭᱟ, ᱛᱚ ᱟᱹᱰᱤ ᱠᱚ ᱨᱟᱹᱜᱤᱜᱼᱟ ᱦᱚᱲ ᱦᱚᱸ, ᱟᱨ ᱠᱚ ᱢᱮᱱᱟ, "ᱟᱢ ᱪᱤᱠᱟᱹᱛᱮ ᱵᱟᱢ ᱯᱟᱲᱦᱟᱣ ᱠᱟᱱᱟ? ᱱᱤᱱᱟᱹᱜ ᱡᱩᱣᱟᱹᱱ ᱠᱚᱲᱟ ᱠᱟᱱᱟᱢ, ᱢᱮᱱᱠᱷᱟᱱ ᱪᱤᱠᱟᱹᱛᱮ ᱵᱟᱢ ᱯᱟᱲᱦᱟᱣ ᱠᱟᱱᱟ ᱡᱮ ᱱᱚᱣᱟ ᱡᱟᱢᱟᱱᱟ ᱨᱮᱦᱚᱸ ᱟᱢ ᱪᱮᱫ ᱦᱚᱸ ᱵᱟᱢ ᱵᱟᱲᱟᱭᱟ, ᱱᱚᱣᱟ ᱠᱚᱦᱚᱸ ᱵᱟᱢ ᱩᱨᱩᱢ ᱫᱟᱲᱮᱭᱟᱜ ᱠᱟᱱᱟ, ᱚᱞ ᱠᱚᱦᱚᱸ ᱵᱟᱢ ᱩᱨᱩᱢ ᱫᱟᱲᱮᱭᱟᱜ ᱠᱟᱱᱟ?" ᱛᱚ ᱚᱱᱟ ᱤᱭᱟᱹᱛᱮ ᱱᱤᱛᱚᱜ ᱚᱞ ᱯᱟᱲᱦᱟᱣ ᱟᱹᱰᱤ ᱜᱮ ᱡᱟᱹᱨᱩᱲ ᱜᱮᱭᱟ᱾ ᱛᱚ ᱚᱱᱟ ᱤᱭᱟᱹᱛᱮ ᱡᱟᱦᱟᱸᱭ ᱡᱩᱫᱤ ᱯᱮ ᱵᱷᱩᱞᱮᱫ ᱛᱟᱵᱚᱱᱟ, ᱟᱯᱱᱟᱨ ᱜᱤᱫᱽᱨᱟᱹ ᱡᱩᱫᱤ ᱵᱟᱯᱮ ᱵᱷᱮᱡᱟᱭᱮᱫ ᱠᱚᱣᱟ ᱥᱠᱩᱞ, ᱛᱚ ᱵᱷᱮᱡᱟ ᱠᱚᱯᱮ, ᱪᱮᱫᱟᱜ ᱥᱮ ᱱᱤᱛᱚᱜ ᱫᱚ ᱡᱚᱛᱚᱣᱟᱜ ᱥᱩᱵᱤᱫᱷᱟ ᱦᱩᱭ ᱠᱟᱱᱟ ᱥᱠᱩᱞ ᱨᱮᱦᱚᱸ᱾ ᱥᱮᱫᱟᱭ ᱠᱷᱚᱱᱟᱜ ᱫᱚ ᱟᱹᱰᱤ ᱜᱟᱱ ᱥᱩᱵᱤᱫᱷᱟ ᱦᱩᱭ ᱠᱟᱱᱟ᱾ ᱥᱮᱫᱟᱭ ᱪᱮᱫ ᱜᱮ ᱵᱟᱭ ᱧᱟᱢᱚᱜ ᱠᱟᱱ ᱛᱟᱦᱮᱱᱟ ᱥᱠᱩᱞ ᱨᱮ, ᱮᱱᱦᱚᱸ ᱟᱵᱚᱨᱮᱱ ᱠᱚ ᱪᱟᱞᱟᱜ ᱠᱟᱱ ᱛᱟᱦᱮᱱᱟ ᱜᱤᱫᱽᱨᱟᱹ ᱠᱚ, ᱥᱮ ᱟᱞᱮ ᱠᱚᱦᱚᱸ ᱞᱮ ᱪᱟᱞᱟᱣ ᱠᱟᱱᱟ, ᱟᱨ ᱫᱟᱫᱟ ᱛᱟᱠᱚ ᱵᱟᱵᱟ ᱛᱟᱠᱚ ᱠᱚ ᱪᱟᱞᱟᱣ ᱠᱟᱱᱟ, ᱨᱮᱸᱜᱮᱡ ᱛᱮ ᱟᱹᱭᱩᱵ ᱵᱮᱨ 4 ᱵᱟᱡᱮ ᱫᱷᱟᱹᱵᱤᱡ ᱠᱚ ᱛᱟᱦᱮᱸ ᱠᱟᱱᱟ᱾ ᱢᱮᱱᱠᱷᱟᱱ ᱱᱮᱛᱟᱨ ᱫᱚ ᱨᱮᱸᱜᱮᱡ ᱛᱮ ᱵᱟᱝ ᱛᱟᱦᱮᱸ ᱦᱩᱭᱩᱜ ᱠᱟᱱᱟ᱾ ᱡᱟᱦᱟᱸ ᱢᱟᱫᱷᱭᱟᱱᱛᱚᱨ ᱨᱮ ᱡᱚᱢ ᱠᱚ ᱮᱢᱚᱜ ᱠᱟᱱᱟ ᱛᱟᱞᱟ ᱢᱟᱞᱟ ᱨᱮ, ᱟᱨ ᱚᱱᱟ ᱥᱟᱶᱛᱮ ᱥᱠᱩᱞ ᱵᱮᱜᱽ ᱠᱚᱦᱚᱸ ᱠᱚ ᱮᱢᱚᱜ ᱠᱟᱱᱟ, ᱰᱨᱮᱥ ᱠᱚᱦᱚᱸ ᱠᱚ ᱮᱢᱚᱜ ᱠᱟᱱᱟ, ᱠᱷᱟᱛᱟ ᱠᱚᱞᱚᱢ ᱠᱚᱦᱚᱸ ᱠᱚ ᱮᱢᱚᱜ ᱠᱟᱱᱟ᱾ ᱛᱚ ᱱᱤᱱᱟᱹᱜ ᱥᱩᱵᱤᱫᱷᱟ ᱨᱮ ᱡᱩᱫᱤ ᱟᱯᱱᱟᱨ ᱨᱮᱱ ᱜᱤᱫᱽᱨᱟᱹ ᱡᱩᱫᱤ ᱵᱟᱵᱚᱱ ᱯᱟᱲᱦᱟᱣ ᱦᱚᱪᱚ ᱠᱚᱣᱟ, ᱛᱚᱵᱮ ᱟᱵᱚ ᱫᱚ ᱢᱤᱪᱷᱟᱹ ᱜᱮᱭᱟ ᱵᱚ᱾ ᱛᱚᱵᱮ ᱴᱷᱤᱠ ᱜᱮᱭᱟ, ᱱᱚᱣᱟ ᱜᱮ ᱢᱮᱱ ᱨᱮᱱᱟᱜ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱫᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱶᱛᱮ ᱞᱩᱵᱤᱱ ᱢᱩᱨᱢᱩᱣᱟᱜ ᱥᱮᱨᱮᱧ ᱪᱮᱫ ᱞᱮᱠᱟ ᱯᱮ ᱵᱩᱡᱷᱟᱹᱣ ᱠᱮᱫᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ, ᱡᱚᱦᱟᱨ᱾